ᱟᱪᱪᱷᱟ᱾ ᱫᱟᱫᱟ ᱦᱚᱸ ᱢᱮᱱᱫᱟᱭ ᱦᱟᱹᱥᱩᱭᱤᱫᱤᱧ ᱠᱟᱱᱟ᱾ ᱩᱭᱩᱝ ᱩᱭᱩᱝ ᱛᱮ ᱵᱟᱭ ᱧᱮᱞ ᱴᱷᱤᱠ ᱠᱟᱱᱟ᱾ ᱴᱩᱯᱩ ᱵᱟᱭ ᱧᱮᱞ ᱴᱷᱤᱠ ᱠᱟᱱᱟ᱾ ᱛᱤᱱᱟᱹᱜ ᱪᱚ ᱩᱭᱩᱝ ᱠᱟᱱᱟ᱾ ᱴᱷᱤᱠ ᱜᱮᱭᱟ, ᱴᱷᱤᱠ ᱜᱮᱭᱟ᱾ ᱵᱟᱭ ᱧᱮᱞ ᱴᱷᱤᱠ ᱠᱟᱱᱟ᱾ ᱚᱱᱠᱟ ᱞᱟᱹᱭᱟ᱾ ᱮᱭ, ᱯᱮᱱ ᱪᱮᱫ ᱞᱮᱠᱟ ᱜᱮᱨ ᱠᱮᱫᱟᱢ? ᱯᱮᱱ ᱫᱟ᱾ ᱡᱚᱦᱟᱨ ᱢᱮᱛᱟ ᱠᱮᱫᱟ? ᱟᱨ ᱟᱢ ᱴᱷᱮᱱ ᱫᱚ ᱫᱩᱲᱩᱵ ᱦᱩᱭᱩᱜᱼᱟ ᱚᱱᱛᱮ᱾ ᱢᱮᱛᱟᱭᱟ, ᱢᱮᱛᱟᱭᱟ, ᱥᱮ ᱪᱮᱫ? ᱩᱱᱠᱩ ᱫᱚ ᱮᱱᱛᱮ᱾ ᱩᱱᱠᱩ ᱫᱚ, ᱱᱤᱛᱚᱜ ᱠᱚ᱾ মেয়ে রে, ছেলে নয়। ᱪᱮᱫ ᱠᱚᱠᱚ ᱛᱚᱞ ᱠᱟᱫᱮᱭᱟ ᱱᱚᱣᱟ ᱢᱮᱨᱟ? ᱢᱮᱨᱟ ᱠᱚ ᱡᱚᱜ ᱠᱟᱫᱮᱭᱟ᱾ ᱠᱟᱴᱟᱣ ᱠᱮᱫ ᱛᱤᱧ ᱵᱟᱵᱟ, ᱪᱟᱠᱩ ᱠᱚ ᱥᱩᱨ ᱫᱟ, ᱧᱮᱞᱮ ᱢᱮ ᱟᱢ ᱫᱚ᱾ ᱪᱟᱞᱟᱜ ᱢᱮ, ᱧᱮᱞ᱾ ᱟᱫᱚ ᱥᱟᱱᱟᱢ ᱦᱚᱲ ᱵᱟᱠᱚ ᱵᱚᱞᱚ ᱦᱚᱪᱚᱣᱟᱜᱼᱟ ᱛᱚ᱾ ᱡᱟᱸᱜᱟ᱾ ᱪᱟᱞᱟᱣ ᱫᱮᱭᱟ, ᱧᱮᱞᱮ ᱢᱮ ᱪᱮᱫ ᱢᱮᱱᱫᱟ᱾ ᱟᱢ ᱵᱟᱵᱟ ᱫᱚ ᱵᱟᱝ, ᱱᱩᱭ ᱰᱟᱠᱛᱟᱨ ᱵᱟᱭ ᱵᱷᱟᱜᱮᱭᱟ᱾ ᱰᱟᱠᱛᱟᱨ ᱵᱟᱹᱵᱩ, ᱧᱮᱞ ᱦᱩᱭᱩᱜ ᱛᱚ᱾ ᱱᱩᱭ ᱰᱟᱠᱛᱟᱨ ᱵᱟᱭ ᱵᱷᱟᱜᱮᱭᱟ᱾ ᱟᱨᱮ ᱰᱟᱠᱛᱟᱨ ᱵᱟᱹᱵᱩ, ᱢᱚᱡᱽ ᱛᱮ᱾ ᱤᱧ ᱵᱟᱵᱟ ᱫᱚ ᱭᱟ, ᱚᱱᱟ ᱤᱭᱟᱹ ᱛᱮᱭ ᱜᱚᱡ ᱠᱮᱫᱮᱭᱟ, ᱱᱩᱭ ᱰᱟᱠᱛᱟᱨ ᱵᱟᱭ ᱵᱷᱟᱜᱮᱭᱟ᱾ ᱧᱮᱞᱮ ᱢᱮ᱾ ᱵᱟᱞᱮ ᱵᱟᱲᱟᱭ ᱠᱟᱱ ᱛᱟᱦᱮᱸ᱾ ᱤᱧ ᱵᱟᱵᱟ ᱵᱩᱡᱽ ᱠᱮᱫᱟ᱾ ᱱᱤᱨ ᱜᱮ ᱨᱩᱣᱟᱹ ᱧᱟᱢ ᱠᱮᱫᱮᱭᱟ᱾ ᱱᱩᱭ ᱰᱟᱠᱛᱟᱨ ᱵᱟᱭ ᱵᱷᱟᱜᱮᱭᱟ, ᱪᱤᱠᱟᱹᱭ ᱯᱮ ᱦᱤᱡᱩᱜ ᱠᱟᱱᱟ ᱱᱚᱸᱰᱮ ᱫᱚ ᱭᱟ, ᱵᱟᱭ ᱵᱷᱟᱜᱮᱭᱟ᱾ ᱫᱚ ᱱᱚᱰᱮ ᱫᱚ᱾ ᱪᱤᱠᱤᱛᱥᱟ ᱦᱩᱭᱩᱜᱼᱟ ᱛᱚ ᱟᱫᱚ᱾ ᱵᱟᱧᱪᱟᱣ ᱥᱮ ᱵᱟᱭ ᱵᱟᱧᱪᱟᱣ ᱵᱟᱵᱟ? ᱱᱟ ᱰᱟᱠᱛᱟᱨ ᱵᱟᱹᱵᱩ ᱱᱤ, ᱞᱟᱹᱭ ᱜᱚᱫ ᱢᱮ᱾ ᱛᱤᱱᱟᱹᱜ ᱠᱟᱹᱣᱰᱤ ᱞᱟᱜᱟᱜ ᱠᱟᱱᱟ ᱯᱩᱭᱞᱩ ᱞᱟᱦᱟ? ᱱᱮᱛᱟᱨ ᱫᱤᱱ ᱫᱚ ᱚᱲᱟᱜ ᱠᱟᱭ ᱛᱤᱧ ᱤᱫᱤᱭᱮᱭᱟ᱾ ᱟᱲᱟᱜ ᱠᱟᱭ ᱢᱮ, ᱟᱲᱟᱜ ᱠᱟᱭ ᱢᱮ, ᱚᱲᱟᱜ ᱤᱧ ᱤᱫᱤᱭᱮᱭᱟ᱾ ᱚᱲᱟᱜ ᱨᱮᱜᱮ ᱚᱯᱟᱨᱮᱥᱚᱱ ᱦᱩᱭᱩᱜᱼᱟ᱾ ᱟᱲᱟᱜ ᱠᱟᱭ ᱢᱮ ᱰᱟᱠᱛᱟᱨ ᱵᱟᱹᱵᱩ᱾ ᱫᱮᱞᱟ ᱵᱟ, ᱫᱮᱞᱟ, ᱫᱮᱞᱟ, ᱫᱮᱞᱟ ᱵᱟ, ᱫᱮᱞᱟ ᱵᱟ᱾ ᱱᱚᱰᱮ ᱵᱟᱞᱟᱝ ᱚᱯᱟᱨᱮᱥᱚᱱᱚᱜᱼᱟ, ᱫᱮᱞᱟ, ᱤᱫᱤ ᱢᱮ, ᱫᱮᱞᱟ, ᱫᱮᱞᱟ ᱵᱟ᱾ ᱟᱨᱮ ᱵᱟᱵᱟ᱾ ᱵᱚᱲᱚ ᱵᱷᱟᱭ᱾ ᱨᱟᱸᱜᱟᱣ ᱧᱚᱜ, ᱨᱟᱸᱜᱟᱣ ᱧᱚᱜ᱾ ᱨᱟᱸᱜᱟᱣ ᱧᱚᱜ᱾ ᱢᱟ ᱰᱟᱠᱛᱟᱨ ᱚᱲᱟᱜ ᱠᱷᱟᱡ ᱢᱟ ᱰᱟᱠᱛᱟᱨ, ᱢᱟ᱾ ᱚᱠᱟ ᱜᱚᱡᱚᱜ ᱠᱟᱱᱟ? ᱢᱟ ᱰᱟᱠᱛᱟᱨ ᱚᱲᱟᱜ ᱠᱷᱟᱡ ᱢᱟ᱾ ᱵᱩᱞᱩ ᱪᱟᱵᱟᱭᱮᱱᱟ ᱭᱮ᱾ ᱠᱷᱟᱨᱟᱯ ᱜᱮᱭᱟ, ᱱᱚᱜᱼᱚᱭ ᱯᱚᱭᱥᱟ ᱴᱟᱠᱟ ᱵᱟᱹᱱᱩᱜ ᱛᱮ ᱢᱮᱱᱫᱟ᱾ ᱡᱟᱦᱟᱸ ᱥᱮᱫ ᱟᱨᱦᱚᱸ ᱫᱩᱠ ᱫᱚ ᱵᱟᱡᱟᱨ᱾